ᱢᱟᱹᱱᱢᱤ ᱥᱤᱨᱡᱚᱱ ᱛᱟᱞᱟ ᱨᱮᱫᱚ ᱟᱭᱢᱟ ᱨᱚᱠᱚᱢ ᱜᱮ ᱛᱮᱭᱟᱨ ᱞᱮᱱᱟ᱾ ᱟᱨ ᱦᱳᱭ, ᱦᱳᱭ, ᱟᱫᱚ ᱞᱟᱦᱟ ᱥᱮᱫ ᱵᱚᱱ ᱪᱟᱞᱟᱣ ᱤᱫᱤ ᱞᱮᱱ ᱜᱮ, ᱟᱭᱢᱟ ᱨᱚᱠᱚᱢ ᱥᱮ ᱜᱚᱢᱟᱜ ᱵᱚᱱ ᱧᱮᱞ ᱞᱮᱜ ᱜᱮ ᱦᱟᱸᱜ ᱵᱚᱱ ᱞᱟᱦᱟ ᱥᱮᱫ᱾ ᱥᱮ ᱱᱚᱣᱟᱴᱟᱜ? ᱦᱳᱭ, ᱨᱮᱰᱤ? ᱫᱩᱨᱜᱟᱹ ᱫᱟᱥ ᱠᱟᱱᱟ, ᱫᱟᱠᱟ ᱡᱚᱢ ᱵᱟᱜᱟᱱ ᱦᱮᱸ ᱥᱮ? ᱦᱮᱸ? ᱫᱟᱠᱟ ᱡᱚᱢ ᱵᱟᱜᱟᱱ ᱦᱮᱸ ᱥᱮ? ᱱᱚᱣᱟ ᱠᱮᱢᱮᱨᱟ ᱪᱟᱹᱞᱩ ᱠᱟᱛᱮ ᱵᱚᱠᱚᱲ ᱵᱚᱠᱚᱲ᱾ ᱦᱳᱭ, ᱟᱨᱦᱚᱸ ᱢᱤᱫᱴᱟᱝ ᱠᱟᱛᱷᱟ᱾ ᱱᱚᱰᱮ ᱤᱧ ᱫᱚᱧ ᱵᱤᱱᱛᱤ ᱛᱟᱵᱚᱱᱟ, ᱚᱬᱦᱮᱭᱟᱹᱧ, ᱟᱯᱮ ᱫᱚ ᱮᱠᱟᱞ ᱫᱚ ᱟᱞᱚᱯᱮ ᱛᱷᱤᱨ ᱠᱚᱜ ᱛᱟᱵᱚᱱᱟ᱾ ᱡᱟᱦᱟᱸ ᱴᱷᱮᱡ ᱡᱩᱛᱩᱜ ᱴᱷᱮᱡ ᱫᱚ ᱦᱮᱸᱭᱟᱜ ᱯᱮ, ᱵᱟᱝ ᱡᱩᱛᱩᱜ ᱞᱮᱠᱟᱱ ᱴᱷᱮᱡ ᱫᱚ ᱵᱟᱝᱟᱜ ᱯᱮ᱾ ᱞᱟᱹᱠᱛᱤ ᱦᱩᱭᱩᱜᱼᱟ, ᱦᱟᱦᱟᱞ ᱴᱷᱮᱡ ᱫᱚ ᱦᱟᱦᱟᱞ ᱠᱟᱛᱮ ᱨᱮᱦᱚᱸ ᱜᱚᱲᱚᱣᱟᱹᱧ ᱛᱟᱵᱚᱱ ᱯᱮ᱾ ᱱᱤᱭᱟᱹ ᱟᱠᱷᱲᱟ ᱫᱚ ᱥᱟᱱᱟᱢ ᱠᱚᱛᱮ ᱜᱮᱵᱚᱱ ᱥᱟᱹᱠᱷᱤ ᱥᱚᱵᱷᱟᱭᱟ᱾ ᱪᱟᱞᱟᱜ᱾ ᱛᱟᱦᱟᱸ ᱨᱮ ᱛᱟᱦᱟᱸ ᱨᱮ ᱛᱟᱨᱮᱱᱟ ᱦᱳ, ᱛᱟᱦᱟᱸ ᱨᱮ ᱛᱟᱦᱟᱸ ᱦᱳ, ᱛᱟᱦᱟᱸ ᱨᱮ ᱛᱟᱨᱮᱱᱟ᱾ ᱱᱚᱣᱟ ᱫᱷᱩᱲᱤ ᱫᱷᱟᱹᱨᱛᱤ ᱱᱚᱝᱠᱟ ᱵᱟᱝ ᱛᱟᱦᱮᱸ ᱠᱟᱱᱟ᱾ ᱩᱱ ᱫᱚ ᱛᱟᱦᱮᱸ ᱠᱟᱱᱟ ᱮᱠᱮᱱ ᱫᱟᱜ ᱟᱨ ᱫᱟᱜ, ᱧᱩᱛ ᱜᱮ ᱟᱨ ᱯᱷᱟᱸᱠ ᱜᱮ ᱛᱟᱦᱮᱸ ᱠᱟᱱᱟ᱾ ᱛᱚ ᱱᱤᱛ ᱪᱮᱫ ᱞᱮᱠᱟ ᱢᱮᱱᱟᱜ ᱟᱠᱟᱫ ᱵᱚᱱᱟ, ᱚᱱᱠᱟ ᱜᱮ ᱥᱚᱨᱚᱜᱽᱯᱩᱨᱤ ᱨᱮᱫᱚ ᱥᱟᱱᱟᱢᱟᱜ ᱜᱮ ᱢᱮᱱᱟᱜᱼᱟ᱾ ᱵᱤᱨ ᱵᱩᱨᱩ, ᱫᱟᱨᱮ ᱱᱟᱹᱲᱤ, ᱡᱤᱵᱽ ᱡᱤᱭᱟᱹᱞᱤ, ᱴᱷᱟᱹᱠᱩᱨ ᱴᱷᱟᱹᱠᱨᱟᱹᱱ, ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ, ᱢᱩᱱᱤ ᱫᱷᱩᱱᱤ, ᱯᱟᱸᱪ ᱯᱟᱱᱰᱚ, ᱟᱹᱰᱤ ᱟᱭᱢᱟ ᱜᱟᱱ ᱵᱚᱸᱜᱟ ᱵᱩᱨᱩ ᱜᱮ ᱢᱮᱱᱟᱜ ᱟᱠᱟᱫ ᱠᱚᱣᱟ᱾ ᱛᱚ ᱵᱚᱸᱜᱟ ᱵᱩᱨᱩ ᱠᱚ ᱢᱩᱫᱽᱨᱮ ᱢᱟᱨᱟᱝ ᱫᱚᱭ ᱦᱩᱭᱩᱜ ᱠᱟᱱᱟ ᱴᱷᱟᱹᱠᱩᱨ ᱵᱟᱵᱟ, ᱟᱨ ᱠᱩᱲᱤ ᱦᱚᱯᱚᱱ ᱯᱟᱦᱴᱟ ᱥᱮᱫ ᱠᱷᱚᱱ ᱫᱚ ᱴᱷᱟᱹᱠᱨᱟᱹᱱ ᱮᱨᱟ᱾ ᱴᱷᱟᱹᱠᱩᱨ ᱵᱟᱵᱟ ᱫᱚ ᱢᱟᱨᱟᱝ ᱦᱚᱲ ᱠᱷᱟᱹᱛᱤᱨ ᱛᱮ ᱩᱱᱤᱭᱟᱜ ᱠᱟᱛᱷᱟ ᱞᱮᱠᱟ ᱛᱮᱜᱮ ᱥᱚᱨᱚᱜᱽᱯᱩᱨᱤ ᱫᱚ ᱫᱩᱲᱩᱵ ᱛᱤᱸᱜᱩᱱᱟ, ᱥᱮ ᱠᱟᱹᱢᱤ ᱠᱚᱫᱚ ᱟᱹᱪᱩ ᱪᱟᱪᱞᱟᱜᱼᱟ᱾ ᱛᱚ ᱟᱵᱚ ᱪᱮᱫ ᱞᱮᱠᱟ ᱢᱮᱱᱟᱜ ᱟᱠᱟᱫ ᱛᱟᱵᱚᱱᱟ, ᱟᱛᱳ ᱨᱮ ᱢᱟᱹᱡᱷᱤ ᱛᱷᱟᱱ ᱟᱨ ᱚᱸᱰᱮ ᱫᱩᱯᱲᱩᱵ ᱞᱟᱹᱜᱤᱫ ᱦᱚᱦᱚ ᱟᱠᱚᱣᱟᱭ ᱜᱚᱰᱮᱛ, ᱚᱱᱠᱟ ᱜᱮ ᱥᱚᱨᱚᱜᱽᱯᱩᱨᱤ ᱨᱮᱫᱚ ᱢᱮᱱᱟᱜ ᱛᱟᱠᱚᱣᱟ ᱵᱚᱸᱜᱟ ᱵᱩᱨᱩ ᱠᱚᱣᱟᱜ ᱪᱟᱹᱣᱨᱤᱭᱟ ᱢᱮᱞᱟ ᱫᱩᱯᱲᱩᱵ ᱞᱟᱹᱜᱤᱫ ᱛᱮ᱾ ᱟᱨ ᱚᱸᱰᱮ ᱫᱚᱭ ᱦᱚᱦᱚ ᱠᱚᱣᱟ ᱞᱤᱴᱟᱹ ᱜᱚᱰᱮᱛ᱾ ᱩᱱᱤᱜᱮ ᱟᱫᱚᱢ ᱫᱚ ᱢᱮᱛᱟᱭ ᱠᱟᱱᱟ ᱵᱚᱱ ᱥᱚᱦᱚᱨ ᱠᱚᱴᱟᱞ, ᱟᱨ ᱩᱱᱤᱜᱮ ᱟᱫᱚᱢ ᱫᱚ ᱟᱵᱚ ᱫᱚ ᱢᱮᱛᱟᱭ ᱠᱟᱱᱟ ᱵᱚᱱ ᱢᱟᱨᱟᱝ ᱵᱩᱨᱩ᱾ ᱢᱟᱨᱟᱝ ᱵᱩᱨᱩ ᱞᱟᱹᱭ ᱛᱮᱜᱮ ᱩᱱᱤ ᱫᱚ ᱟᱵᱚ ᱢᱟᱹᱱᱢᱤ ᱠᱚᱫᱚ ᱟᱹᱰᱤ ᱪᱤᱱᱦᱟᱹᱯ ᱜᱮᱵᱚᱱ ᱢᱮᱛᱟᱭᱟ, ᱥᱮ ᱪᱤᱱᱦᱟᱹᱯᱟ ᱟᱵᱚ ᱠᱚᱴᱷᱮᱱ ᱫᱚ᱾ ᱛᱚ ᱚᱱᱠᱟ ᱜᱮ ᱵᱚᱸᱜᱟ ᱵᱩᱨᱩ ᱠᱚ ᱟᱹᱰᱤ ᱟᱭᱢᱟ ᱫᱤᱱ, ᱟᱹᱰᱤ ᱟᱭᱢᱟ ᱥᱮᱨᱢᱟ ᱜᱮ ᱵᱚᱸᱜᱟ ᱵᱩᱨᱩ ᱨᱮᱠᱚ ᱦᱩᱭ, ᱥᱚᱨᱚᱜᱽᱯᱩᱨᱤ ᱨᱮᱠᱚ ᱦᱩᱭ ᱯᱟᱨᱚᱢ ᱟᱠᱟᱱ ᱛᱮ, ᱢᱤᱫ ᱫᱤᱱ ᱫᱚ ᱴᱷᱟᱹᱠᱩᱨ ᱵᱟᱵᱟᱭ ᱩᱭᱦᱟᱹᱨᱚᱜ ᱠᱟᱱᱟ᱾ ᱢᱮᱱ ᱮᱫᱟᱭ, ᱵᱟᱨᱴᱟ ᱪᱤᱠᱟ ᱟᱠᱟᱱᱟ? ᱚᱱᱟ ᱵᱟᱨᱴᱟ ᱵᱟᱝ ᱥᱟᱰᱮ ᱠᱟᱱᱟ᱾ ᱥᱩᱨ ᱧᱚᱜ ᱢᱮ ᱟᱨ ᱛᱷᱚᱲᱟ᱾ ᱥᱩᱨ ᱧᱚᱜ ᱛᱟᱢ᱾ ᱵᱟᱝ ᱫᱚ ᱥᱩᱨ ᱧᱚᱜ ᱛᱟᱢ ᱥᱮ ᱱᱟᱥᱮᱱᱟᱜ᱾ ᱵᱟᱝ, ᱱᱟᱥᱮᱱᱟᱜ ᱥᱩᱨ ᱧᱚᱜ ᱛᱟᱢ᱾ ᱦᱚᱦᱚᱣᱟᱫ ᱠᱚ ᱪᱟᱹᱣᱨᱤᱭᱟ ᱢᱮᱞᱟ ᱨᱮ, ᱚᱱᱟᱛᱮ ᱩᱱ ᱚᱠᱛᱚ ᱨᱮᱱᱟᱜ ᱫᱚ ᱟᱫᱚ ᱱᱚᱝᱠᱟ ᱠᱚ ᱨᱟᱹᱲ ᱟᱠᱟᱫᱟ᱾ ᱢᱮᱛᱟᱭ ᱠᱟᱱᱟ ᱠᱚ, "ᱪᱮᱫ ᱮᱢ ᱠᱷᱚᱡ ᱟᱠᱟᱫ ᱞᱮᱭᱟ ᱴᱷᱟᱹᱠᱩᱨ ᱵᱟᱵᱟ?" ᱟᱫᱚᱭ ᱢᱮᱛᱟ ᱠᱚ ᱠᱟᱱᱟ, "ᱱᱚᱜᱼᱚᱭ ᱥᱚᱨᱚᱜᱽᱯᱩᱨᱤ ᱨᱮᱫᱚ ᱟᱹᱰᱤ ᱟᱭᱢᱟ ᱫᱤᱱ ᱜᱮᱵᱚᱱ ᱛᱟᱦᱮᱸᱭᱮᱱᱟ, ᱡᱚᱞᱚᱠᱯᱩᱨᱤ ᱵᱚᱱ ᱧᱮᱞ ᱟᱹᱜᱩᱭᱟ, ᱵᱟᱰᱟᱭ ᱟᱹᱜᱩᱭᱟ᱾ ᱢᱮᱱᱠᱷᱟᱱ ᱡᱚᱞᱚᱠᱯᱩᱨᱤ ᱫᱚ ᱟᱬᱜᱚᱱᱟᱵᱚᱱ ᱪᱤᱠᱟᱹᱛᱮ?" ᱥᱟᱱᱟᱢ ᱵᱚᱸᱜᱟ ᱵᱩᱨᱩ ᱠᱚᱠᱚ ᱫᱩᱲᱩᱵ ᱮᱱᱟ ᱟᱹᱰᱤ ᱩᱭᱦᱟᱹᱨ ᱨᱮ, ᱡᱚᱞᱚᱠᱯᱩᱨᱤ ᱟᱬᱜᱚᱱ ᱞᱟᱹᱜᱤᱫ ᱛᱮ᱾ ᱠᱟᱛᱷᱟᱭ ᱩᱭᱦᱟᱹᱨ ᱨᱮᱜᱮ ᱥᱮ ᱫᱷᱮᱭᱟᱱ ᱨᱮᱜᱮ, ᱢᱟᱨᱟᱝ ᱵᱩᱨᱩ ᱜᱮ ᱫᱷᱮᱭᱟᱱ ᱨᱮᱜᱮ ᱩᱭᱦᱟᱹᱨ ᱧᱟᱢ ᱠᱮᱫᱮᱭᱟ, ᱥᱚᱨᱚᱜᱽᱯᱩᱨᱤ ᱨᱮᱜᱮ ᱢᱮᱱᱟᱭ ᱨᱟᱹᱭᱞᱟᱹ ᱧᱩᱛᱩᱢᱟᱱᱤᱡ ᱵᱤᱸᱫᱤ ᱫᱚ᱾ ᱵᱤᱸᱫᱤ ᱫᱚ ᱥᱩᱛᱟᱹᱢ ᱠᱚ ᱛᱤᱡᱟ, ᱥᱩᱛᱟᱹᱢ ᱚᱰᱚᱠᱚᱜ ᱛᱟᱠᱚᱣᱟ, ᱥᱩᱛᱟᱹᱢ ᱡᱷᱤᱞᱟᱹ ᱡᱷᱤᱞᱟᱹ ᱛᱮ ᱟᱹᱰᱤ ᱥᱟᱺᱜᱤᱧ ᱠᱚ ᱡᱷᱤᱞᱟᱹ ᱫᱟᱲᱮᱭᱟᱜᱼᱟ᱾ ᱚᱱᱟ ᱦᱚᱛᱮᱡ ᱛᱮ ᱨᱟᱹᱭᱞᱟᱹ ᱵᱤᱸᱫᱤ ᱜᱮᱭ ᱩᱭᱦᱟᱹᱨ ᱧᱟᱢ ᱠᱮᱫᱮᱭᱟ᱾ ᱟᱫᱚᱭ ᱢᱮᱛᱟᱭ ᱠᱟᱱᱟ, "ᱫᱩ ᱛᱚᱵᱮ ᱦᱚᱦᱚᱣᱟᱭ ᱢᱮ ᱨᱟᱹᱭᱞᱟᱹ ᱵᱤᱸᱫᱤ᱾" ᱮᱭ ᱛᱚ ᱴᱷᱟᱹᱠᱩᱨ ᱵᱟᱵᱟ ᱦᱩᱠᱩᱢ ᱞᱮᱠᱟᱛᱮ ᱨᱟᱹᱭᱞᱟᱹ ᱵᱤᱸᱫᱤ ᱦᱚᱦᱚ ᱟᱫᱮᱭᱟ ᱢᱟᱨᱟᱝ ᱵᱩᱨᱩ᱾ ᱨᱟᱹᱭᱞᱟᱹ ᱵᱤᱸᱫᱤ ᱢᱮᱛᱟᱭ ᱠᱟᱱᱟ ᱠᱚ, "ᱟᱢ ᱫᱚ ᱥᱩᱛᱟᱹᱢ ᱡᱷᱤᱞᱟᱹ ᱡᱷᱤᱞᱟᱹ ᱛᱮ ᱟᱹᱰᱤ ᱥᱟᱺᱜᱤᱧᱮᱢ ᱡᱷᱤᱞᱟᱹ ᱫᱟᱲᱮᱭᱟᱜᱼᱟ᱾ ᱟᱢ ᱫᱚ ᱥᱩᱛᱟᱹᱢ ᱡᱷᱤᱞᱟᱹ ᱡᱷᱤᱞᱟᱹ ᱛᱮᱜᱮ, ᱥᱩᱛᱟᱹᱢ ᱚᱰᱚᱠ ᱚᱰᱚᱠ ᱛᱮᱜᱮ ᱪᱟᱞᱟᱜ ᱛᱟᱵᱚᱱ ᱢᱮ ᱡᱚᱞᱚᱠᱯᱩᱨᱤ, ᱧᱮᱞ ᱟᱹᱜᱩᱭ ᱢᱮ ᱟᱨ ᱵᱟᱲᱟᱭ ᱟᱹᱜᱩᱭ ᱢᱮ᱾" ᱩᱱᱤ ᱦᱚᱸ ᱵᱚᱸᱜᱟ ᱵᱩᱨᱩ ᱠᱚᱣᱟᱜ ᱠᱟᱛᱷᱟ ᱞᱮᱠᱟᱛᱮ ᱥᱩᱛᱟᱹᱢ ᱡᱷᱤᱞᱟᱹ ᱡᱷᱤᱞᱟᱹ ᱛᱮ, ᱥᱩᱛᱟᱹᱢ ᱚᱰᱚᱠ ᱚᱰᱚᱠ ᱛᱮ ᱟᱬᱜᱚᱭᱮᱱᱟ ᱡᱚᱞᱚᱠᱯᱩᱨᱤ᱾ ᱟᱬᱜᱚ ᱠᱟᱛᱮ ᱮ ᱧᱮᱞᱮᱫ ᱫᱚ ᱛᱤᱱᱟᱹᱜ ᱥᱟᱺᱜᱤᱧᱮ ᱵᱮᱸᱜᱮᱫ ᱧᱟᱢ ᱠᱮᱫᱟ, ᱫᱟᱜ ᱟᱨ ᱫᱟᱜ ᱜᱮ ᱧᱮᱞᱚᱜ ᱠᱟᱱᱟ, ᱫᱟᱜ ᱨᱮᱱᱟᱜ ᱢᱩᱪᱟᱹᱫ ᱜᱮ ᱵᱟᱝ ᱧᱮᱞᱚᱜ ᱠᱟᱱᱟ᱾ ᱠᱟᱛᱷᱟᱭ ᱢᱤᱫᱴᱟᱝ ᱜᱮ ᱧᱮᱞ ᱧᱟᱢ ᱠᱮᱫᱟ, ᱫᱟᱜ ᱥᱩᱢᱩᱝ ᱨᱮ ᱫᱷᱤᱨᱤ, ᱚᱱᱟ ᱜᱮᱵᱚᱱ ᱢᱮᱛᱟᱜ ᱠᱟᱱ ᱫᱚ ᱡᱟᱸᱜᱮ ᱫᱷᱤᱨᱤ᱾ ᱱᱚᱝᱠᱟᱭ ᱧᱮᱞ ᱵᱟᱲᱟ ᱠᱮᱫ ᱛᱮ ᱟᱫᱚ ᱛᱚᱠᱷᱚᱱ ᱫᱚ ᱨᱩᱣᱟᱹᱲ ᱮᱱᱟᱭ᱾ ᱨᱩᱣᱟᱹᱲ ᱠᱟᱛᱮ ᱮ ᱞᱟᱹᱭᱟᱫ ᱠᱚᱣᱟ ᱵᱚᱸᱜᱟ ᱵᱩᱨᱩ ᱠᱚ ᱡᱮ ᱱᱚᱝᱠᱟ ᱚᱱᱠᱟ ᱧᱮᱞ ᱟᱹᱜᱩ ᱠᱮᱫᱟ ᱢᱮᱱᱛᱮ᱾ ᱢᱮᱛᱟᱭ ᱠᱟᱱᱟ ᱠᱚ, "ᱟᱢ ᱫᱚ ᱟᱨᱦᱚᱸ ᱠᱟᱹᱢᱤ ᱦᱩᱭᱩᱜ ᱛᱟᱢᱟ᱾ ᱠᱟᱛᱷᱟᱭ ᱥᱚᱨᱚᱜᱽᱯᱩᱨᱤ ᱨᱮᱜᱮ ᱢᱮᱱᱟᱜ ᱥᱟᱨ ᱫᱟᱹᱱᱫᱷᱤ, ᱥᱟᱨ ᱫᱟᱹᱱᱫᱷᱤ ᱨᱮᱫᱚ ᱵᱟᱨ ᱯᱮ ᱯᱟᱸᱪ ᱛᱮ ᱵᱮᱫᱷᱟᱣ ᱦᱚᱪᱚ ᱠᱮᱫᱮᱭᱟ ᱠᱚ ᱨᱟᱹᱭᱞᱟᱹ ᱵᱤᱸᱫᱤ᱾ ᱮᱭ ᱛᱚ ᱟᱨ ᱢᱮᱛᱟᱭ ᱠᱟᱱᱟ ᱠᱚ, ᱚᱸᱰᱮ ᱠᱚ ᱵᱮᱫᱷᱟᱣ ᱦᱚᱪᱚ ᱠᱮᱫᱮ ᱛᱮ ᱢᱮᱛᱟᱭ ᱠᱟᱱᱟ ᱠᱚ, "ᱫᱮᱞᱟᱝ ᱟᱢ ᱫᱚ ᱞᱟᱦᱟ ᱞᱟᱦᱟᱛᱮ, ᱟᱨ ᱟᱢᱟᱜ ᱥᱩᱛᱟᱹᱢ ᱥᱩᱛᱟᱹᱢ ᱛᱮᱫᱚ ᱟᱞᱮ ᱞᱮ ᱟᱬᱜᱚᱱᱟ᱾" ᱮᱭ ᱛᱚ ᱩᱱᱨᱮ ᱠᱟᱛᱷᱟᱭ ᱵᱚᱸᱜᱟ ᱵᱩᱨᱩ ᱠᱚᱣᱟᱜ ᱠᱟᱹᱢᱤ, ᱨᱟᱹᱭᱞᱟᱹ ᱵᱤᱸᱫᱤ ᱥᱟᱨ ᱥᱟᱹᱜᱩᱱ ᱠᱮᱫ ᱛᱟᱠᱚᱣᱟ, ᱥᱟᱨ ᱨᱮ ᱵᱮᱫᱷᱟᱣ ᱠᱟᱛᱮ᱾ ᱚᱱᱟ ᱦᱚᱛᱮᱡ ᱛᱮ ᱱᱤᱛᱚᱜ ᱱᱚᱜᱼᱚᱭ ᱵᱟᱯᱞᱟ ᱠᱟᱹᱢᱤ ᱨᱮᱜᱮᱢ ᱢᱮᱱ, ᱠᱟᱨᱟᱢ ᱵᱚᱸᱜᱟ ᱨᱮᱜᱮᱢ ᱢᱮᱱ, ᱡᱟᱦᱟᱱᱟᱜ ᱥᱟᱹᱜᱩᱱ ᱠᱟᱹᱢᱤ ᱜᱮ ᱞᱩᱴᱤ ᱥᱩᱛᱟᱹᱢ ᱥᱮ ᱟᱨᱣᱟ ᱥᱩᱛᱟᱹᱢ ᱫᱚ ᱥᱟᱨ ᱨᱮ ᱵᱮᱫᱷᱟᱣ ᱠᱟᱛᱮ ᱜᱮ ᱠᱟᱹᱢᱤ ᱫᱚᱵᱚᱱ ᱥᱟᱨ ᱥᱟᱹᱜᱩᱱᱮᱫ ᱛᱟᱵᱚᱱᱟ᱾ ᱟᱫᱚ ᱡᱟᱸᱜᱮ ᱫᱷᱤᱨᱤ ᱨᱮᱱᱟᱜ ᱠᱟᱛᱷᱟᱭ ᱞᱟᱹᱭ ᱞᱮᱫ ᱛᱮ ᱨᱟᱹᱭᱞᱟᱹ ᱵᱤᱸᱫᱤ ᱵᱚᱸᱜᱟ ᱵᱩᱨᱩ ᱠᱚ ᱥᱚᱱᱟ ᱨᱮᱱᱟᱜ ᱜᱟᱸᱰᱚ ᱠᱚ ᱥᱟᱵ ᱛᱚᱨᱟ ᱠᱮᱫᱟ ᱴᱷᱟᱹᱠᱩᱨ ᱵᱟᱵᱟᱣᱟᱜ᱾ ᱥᱟᱵ ᱛᱚᱨᱟ ᱠᱮᱫ ᱛᱮ ᱮᱭ ᱛᱚ ᱞᱟᱦᱟ ᱞᱟᱦᱟᱛᱮ ᱨᱟᱹᱭᱞᱟᱹ ᱵᱤᱸᱫᱤ ᱥᱩᱛᱟᱹᱢ ᱡᱷᱤᱞᱟᱹ ᱡᱷᱤᱞᱟᱹ ᱛᱮ, ᱥᱩᱛᱟᱹᱢ ᱡᱷᱤᱞᱟᱹ ᱡᱷᱤᱞᱟᱹ ᱛᱮᱭ ᱟᱬᱜᱚᱱ ᱠᱟᱱᱟ᱾ ᱮᱭ ᱛᱚ ᱚᱱᱟ ᱛᱟᱭᱚᱢ ᱛᱟᱭᱚᱢ ᱛᱮᱫᱚ ᱵᱚᱸᱜᱟ ᱵᱩᱨᱩ ᱠᱚ ᱴᱷᱟᱹᱠᱩᱨ ᱵᱟᱵᱟᱣᱟᱜ ᱥᱚᱱᱟ ᱜᱟᱸᱰᱚ ᱟᱛᱮ ᱮᱭ ᱛᱚ ᱥᱩᱛᱟᱹᱢ ᱡᱷᱤᱞᱟᱹ ᱡᱷᱤᱞᱟᱹ ᱛᱮ ᱟᱬᱜᱚᱱ ᱠᱟᱱ ᱨᱟᱹᱭᱞᱟᱹ ᱵᱤᱸᱫᱤ ᱟᱨ ᱩᱱᱤᱭᱟᱜ ᱥᱩᱛᱟᱹᱢ ᱥᱩᱛᱟᱹᱢ ᱛᱮ ᱵᱚᱸᱜᱟ ᱵᱩᱨᱩ ᱠᱚ ᱡᱚᱞᱚᱠ ᱯᱩᱨᱤ ᱠᱚ ᱟᱬᱜᱚᱭᱮᱱ ᱛᱮ ᱵᱚᱸᱜᱟ ᱵᱩᱨᱩ ᱠᱚᱠᱚ ᱧᱮᱞᱮᱫ ᱫᱚ ᱫᱟᱜ ᱟᱨ ᱫᱟᱜ ᱜᱮ ᱧᱮᱞᱚᱜ ᱠᱟᱱᱟ, ᱛᱷᱚᱭ ᱛᱷᱚᱭ ᱫᱟᱜ ᱜᱮ ᱧᱮᱞᱚᱜ ᱠᱟᱱᱟ, ᱢᱩᱪᱟᱹᱫ ᱜᱮ ᱵᱟᱝ ᱧᱮᱞᱚᱜ ᱠᱟᱱᱟ, ᱧᱩᱛ ᱜᱮ ᱟᱨ ᱯᱷᱟᱸᱠ ᱜᱮ ᱧᱮᱞᱚᱜ ᱠᱟᱱᱟ᱾ ᱫᱟᱜ ᱥᱩᱢᱩᱝ ᱜᱮᱠᱚ ᱧᱮᱞ ᱧᱟᱢ ᱠᱮᱫ ᱫᱷᱤᱨᱤ᱾ ᱚᱱᱟᱛᱮ ᱟᱫᱚ ᱚᱱᱟ ᱥᱚᱱᱟ ᱜᱟᱸᱰᱚ ᱫᱚ ᱡᱟᱸᱜᱮ ᱫᱷᱤᱨᱤ ᱪᱮᱛᱟᱱ ᱨᱮᱠᱚ ᱵᱟᱹᱭᱥᱟᱹᱣ ᱠᱮᱫᱟ, ᱫᱚᱲᱚᱢ ᱠᱮᱫᱟ᱾ ᱟᱨ ᱨᱟᱹᱭᱞᱟᱹ ᱵᱤᱸᱫᱤ ᱢᱮᱛᱟᱭ ᱠᱟᱱᱟ ᱠᱚ, "ᱟᱨᱦᱚᱸ ᱵᱟᱨ ᱯᱮ ᱯᱟᱸᱠ ᱛᱮ ᱵᱮᱫᱷᱟᱣ ᱟᱹᱪᱩᱨᱟᱜ ᱢᱮ, ᱡᱟᱛᱮ ᱚᱱᱟ ᱥᱚᱱᱟ ᱜᱟᱸᱰᱚ ᱟᱞᱚ ᱰᱚᱢᱠᱚᱞᱚᱜ ᱢᱟ, ᱟᱞᱚ ᱪᱟᱢᱯᱤᱞᱚᱜ ᱢᱟ᱾" ᱮᱭ ᱛᱚ ᱚᱱᱠᱟ ᱞᱮᱠᱟ ᱜᱮ ᱨᱟᱹᱭᱞᱟᱹ ᱵᱤᱸᱫᱤ ᱦᱚᱸ ᱠᱟᱹᱢᱤ ᱨᱮᱭ ᱡᱚᱯᱲᱟᱣ ᱮᱱᱟ᱾ ᱮᱭ ᱛᱚ ᱥᱚᱱᱟ ᱜᱟᱸᱰᱚ ᱫᱚ ᱵᱟᱨ ᱯᱮ ᱯᱟᱸᱠ ᱛᱮ ᱥᱚᱠᱛᱚ ᱥᱟᱺᱦᱤᱡ ᱛᱮ ᱵᱮᱫᱷᱟᱣ ᱟᱹᱪᱩᱨ ᱮᱱ ᱛᱮ ᱠᱟᱛᱷᱟᱭ ᱵᱚᱸᱜᱟ ᱵᱩᱨᱩ ᱠᱚ ᱡᱟᱞᱟ ᱛᱟᱞᱟᱨᱮ ᱴᱷᱟᱹᱠᱩᱨ ᱵᱟᱵᱟᱣᱟᱜ ᱥᱚᱱᱟ ᱜᱟᱸᱰᱚ ᱨᱮᱱᱟᱜ ᱫᱚ ᱜᱷᱟᱴ ᱠᱚ ᱵᱮᱱᱟᱣ ᱠᱮᱫᱟ ᱡᱟᱸᱜᱮ ᱫᱷᱤᱨᱤ ᱪᱮᱛᱟᱱ ᱨᱮ᱾ ᱟᱫᱚ ᱱᱚᱝᱠᱟ ᱠᱚ ᱵᱮᱱᱟᱣ ᱵᱟᱲᱟ ᱠᱮᱫ ᱛᱮ ᱟᱫᱚ ᱠᱚ ᱢᱮᱛᱟᱭ ᱠᱟᱱᱟ, "ᱫᱮᱞᱟᱝ ᱵᱚᱱ ᱨᱩᱣᱟᱹᱲ ᱪᱟᱞᱟᱜᱼᱟ᱾" ᱮᱭ ᱛᱚ ᱟᱫᱚ ᱩᱱ ᱫᱚ ᱨᱩᱣᱟᱹᱲ ᱪᱟᱞᱟᱜ ᱠᱟᱱᱛᱮ ᱨᱟᱹᱭᱞᱟᱹ ᱵᱤᱸᱫᱤ ᱢᱮᱛᱟᱭ ᱠᱟᱱᱟ ᱠᱚ, "ᱦᱟᱱᱮᱢ ᱦᱮᱡ ᱞᱮᱱ ᱢᱤᱫ ᱥᱩᱛᱟᱹᱢ, ᱟᱨ ᱟᱢᱮᱢ ᱨᱩᱣᱟᱹᱲ ᱞᱮᱱ ᱢᱤᱫ ᱥᱩᱛᱟᱹᱢ, ᱛᱟᱦᱞᱮ ᱦᱟᱱᱟ ᱥᱩᱛᱟᱹᱢ ᱟᱨ ᱱᱚᱣᱟ ᱥᱩᱛᱟᱹᱢ ᱛᱮ ᱟᱫᱚ ᱠᱚ ᱜᱟᱜ ᱢᱮᱥᱟ ᱚᱪᱚᱭᱮ ᱠᱟᱱᱟ᱾" ᱩᱱᱤ ᱦᱚᱸ ᱚᱱᱠᱟ ᱞᱮᱠᱟᱛᱮ ᱦᱟᱱᱛᱮ ᱱᱟᱛᱮ ᱜᱟᱜ ᱜᱟᱜ ᱛᱮ ᱵᱟᱡᱽ ᱵᱟᱡᱽ ᱛᱮ ᱨᱟᱠᱟᱵ ᱪᱟᱞᱟᱜ ᱠᱟᱱᱟ ᱨᱟᱹᱭᱞᱟᱹ ᱵᱤᱸᱫᱤ᱾ ᱮᱭ ᱛᱚ ᱦᱟᱱᱛᱮ ᱱᱟᱛᱮ, ᱦᱟᱱᱛᱮ ᱱᱟᱛᱮ, ᱫᱚᱞᱟᱱ ᱠᱚᱴᱷᱟ ᱨᱮᱱᱟᱜ ᱥᱤᱲᱤ ᱯᱟᱭᱠᱷᱟ ᱞᱮᱠᱟ ᱫᱷᱟᱯ ᱠᱮ ᱫᱷᱟᱯ, ᱫᱷᱟᱯ ᱠᱮ ᱫᱷᱟᱯ ᱮ ᱨᱟᱠᱟᱵ ᱪᱟᱞᱟᱜ ᱠᱟᱱ ᱨᱟᱹᱭᱞᱟᱹ ᱵᱤᱸᱫᱤ ᱦᱟᱱᱛᱮ ᱱᱟᱛᱮ ᱜᱟᱜ ᱜᱟᱜ ᱛᱮ, ᱜᱟᱜ ᱜᱟᱜ ᱛᱮ᱾ ᱮᱭ ᱛᱚ ᱡᱚᱞᱚᱠᱯᱩᱨᱤ ᱠᱷᱚᱱ ᱥᱚᱨᱚᱜᱽᱯᱩᱨᱤ ᱟᱬᱜᱚ ᱨᱟᱠᱟᱵ ᱨᱮᱱᱟᱜ ᱦᱚᱨᱮ ᱛᱮᱭᱟᱨ ᱠᱮᱫ ᱨᱟᱹᱭᱞᱟᱹ ᱵᱤᱸᱫᱤ᱾ ᱚᱱᱟ ᱜᱮᱵᱚᱱ ᱢᱮᱛᱟᱜ ᱠᱟᱱ ᱫᱚ ᱟᱭᱱᱤ ᱫᱩᱣᱟᱹᱨ, ᱵᱟᱭᱱᱤ ᱫᱩᱣᱟᱹᱨ, ᱛᱚᱲᱮ ᱥᱩᱛᱟᱹᱢ ᱦᱚᱨ ᱫᱚ᱾ ᱱᱚᱝᱠᱟ ᱠᱚ ᱵᱮᱱᱟᱣ ᱠᱮᱫ ᱛᱮ ᱟᱫᱚ ᱮᱱ ᱦᱤᱞᱳᱜ ᱠᱷᱚᱱ ᱦᱚᱨ ᱫᱩᱣᱟᱹᱨ ᱦᱤᱡᱩᱜ ᱥᱮᱱᱚᱜ ᱨᱮᱱᱟᱜ ᱫᱚ ᱦᱩᱭᱮᱱ ᱛᱟᱠᱚᱣᱟ ᱵᱚᱸᱜᱟ ᱵᱩᱨᱩ ᱠᱚᱣᱟᱜ᱾ ᱟᱫᱚ ᱚᱱᱟᱛᱮ ᱮᱱ ᱦᱤᱞᱳᱜ ᱠᱷᱚᱱ ᱚᱱᱟ ᱛᱚᱲᱮ ᱥᱩᱛᱟᱹᱢ ᱛᱮᱜᱮ ᱵᱚᱸᱜᱟ ᱵᱩᱨᱩ ᱠᱚᱦᱚᱸ ᱠᱚ ᱟᱬᱜᱚᱱ ᱜᱮᱭᱟ ᱡᱚᱞᱚᱯᱩᱨᱤ, ᱟᱨ ᱡᱤᱵᱽ ᱡᱤᱭᱟᱹᱞᱤ ᱠᱚᱦᱚᱸ ᱠᱚ ᱟᱬᱜᱚᱱ ᱜᱮᱭᱟ ᱡᱚᱞᱚᱯᱩᱨᱤ᱾ ᱚᱱᱠᱟᱜᱮ ᱴᱷᱟᱹᱠᱩᱨ ᱴᱷᱟᱹᱠᱨᱟᱹᱱ ᱦᱚᱸ ᱛᱳᱯᱳ ᱯᱷᱟᱨᱪᱟ ᱫᱚ ᱟᱫᱚ ᱡᱚᱞᱚᱯᱩᱨᱤ ᱜᱮᱠᱤᱱ ᱟᱬᱜᱚᱱᱟ᱾ ᱢᱟᱲᱟᱝ ᱛᱮᱫᱚ ᱴᱷᱟᱹᱠᱨᱟᱹᱱᱮ ᱟᱬᱜᱚᱭᱮᱱ ᱜᱮ, ᱤᱱᱟᱹ ᱛᱟᱭᱚᱢ ᱫᱚ ᱴᱷᱟᱹᱠᱩᱨ ᱵᱟᱵᱟ᱾ ᱛᱚ ᱪᱮᱫᱟᱜ ᱥᱮ ᱴᱷᱟᱹᱠᱨᱟᱹᱱ ᱫᱚ ᱛᱳᱯᱳ ᱯᱷᱟᱨᱪᱟ ᱠᱟᱛᱮ ᱤᱥᱤᱱ ᱵᱟᱥᱟᱝᱟ, ᱚᱱᱟ ᱛᱮᱜᱮ ᱢᱟᱲᱟᱝ ᱛᱮᱭ ᱛᱳᱯᱳᱱᱟ᱾ ᱟᱨ ᱤᱱᱟᱹ ᱛᱟᱭᱚᱢ ᱴᱷᱟᱹᱠᱩᱨ ᱵᱟᱵᱟ, ᱮᱭ ᱛᱚ ᱴᱷᱟᱹᱠᱩᱨ ᱵᱟᱵᱟ ᱫᱚ ᱢᱤᱫ ᱫᱤᱱ ᱫᱚ ᱥᱚᱱᱟ ᱜᱟᱹᱰᱩ ᱨᱮ ᱫᱩᱲᱩᱵ ᱠᱟᱛᱮ ᱜᱮᱭ ᱩᱭᱦᱟᱹᱨᱚᱜ ᱠᱟᱱᱟ᱾ ᱢᱮᱱ ᱮᱫᱟᱭ, ᱩᱱᱟᱹᱜ ᱢᱟᱨᱟᱝ ᱫᱚᱨᱭᱟ, ᱮᱠᱮᱱ ᱫᱟᱜ ᱜᱮ ᱧᱮᱞᱚᱜ ᱠᱟᱱᱟ᱾ ᱱᱚᱣᱟ ᱫᱟᱜ ᱨᱮ ᱡᱩᱫᱤ ᱡᱤᱭᱟᱹᱞᱤ ᱠᱚᱧ ᱵᱮᱱᱟᱣ ᱫᱟᱲᱮ ᱠᱮᱠᱚᱣᱟ, ᱛᱚᱵᱮ ᱠᱷᱟᱱ ᱟᱹᱰᱤ ᱱᱟᱯᱟᱭ ᱠᱚᱜ ᱜᱮᱭᱟ᱾ ᱱᱚᱣᱟ ᱫᱚᱨᱭᱟ ᱫᱟᱜ ᱮᱠᱮᱱ ᱫᱟᱜ, ᱱᱚᱣᱟ ᱫᱚᱨᱭᱟ ᱦᱚᱸᱠᱚ ᱥᱚᱵᱷᱟ ᱩᱛᱟᱹᱨ ᱜᱮᱭᱟ᱾ ᱢᱮᱱᱠᱷᱟᱱ ᱡᱤᱭᱟᱹᱞᱤ ᱫᱚ ᱵᱮᱱᱟᱣ ᱠᱚᱣᱟᱹᱧ ᱪᱤᱠᱟᱹᱛᱮ? ᱮᱭ ᱛᱚ ᱟᱹᱰᱤ ᱩᱭᱦᱟᱹᱨ ᱨᱮ ᱯᱟᱲᱟᱣ ᱮᱱᱟ, ᱡᱤᱭᱟᱹᱞᱤ ᱵᱮᱱᱟᱣ ᱠᱚᱣᱟ ᱪᱤᱠᱟᱹᱛᱮ? ᱮᱭ ᱛᱚ ᱫᱷᱮᱭᱟᱱ ᱨᱮ ᱫᱩᱲᱩᱵ ᱮᱱᱟ ᱴᱷᱟᱹᱠᱩᱨ ᱵᱟᱵᱟ ᱥᱟᱹᱫᱷᱩ ᱵᱟᱵᱟ ᱞᱮᱠᱟ᱾ ᱢᱮᱫ ᱡᱟᱹᱯᱤᱫ ᱠᱟᱛᱮ ᱫᱩᱲᱩᱵ ᱮᱱᱟ ᱫᱷᱮᱭᱟᱱ ᱨᱮ, ᱡᱤᱭᱟᱹᱞᱤ ᱠᱚ ᱵᱮᱱᱟᱣ ᱞᱟᱹᱜᱤᱫ ᱛᱮ᱾ ᱠᱟᱛᱷᱟᱭ ᱫᱷᱮᱭᱟᱱ ᱨᱮᱜᱮ ᱩᱭᱦᱟᱹᱨ ᱧᱟᱢ ᱠᱮᱫᱟ ᱴᱷᱟᱹᱠᱩᱨ ᱵᱟᱵᱟ᱾ ᱚᱱᱟᱛᱮ ᱟᱫᱚ ᱩᱭᱦᱟᱹᱨ ᱜᱚᱴᱟ ᱠᱮᱫᱟᱭ ᱡᱮ ᱡᱤᱭᱟᱹᱞᱤ ᱫᱚ ᱟᱭᱟᱜ ᱢᱟᱹᱭᱞᱟᱹ ᱨᱮᱱ ᱜᱮ ᱵᱮᱱᱟᱣ ᱠᱚᱣᱟ ᱢᱮᱱᱛᱮ᱾ ᱟᱫᱚ ᱱᱚᱝᱠᱟᱭ ᱩᱭᱦᱟᱹᱨ ᱜᱚᱴᱟ ᱥᱟᱹᱛ ᱠᱮᱫ ᱛᱮ, ᱟᱫᱚ ᱡᱟᱸᱜᱟ ᱨᱮᱱᱟᱜ ᱢᱟᱹᱭᱞᱟᱹ ᱯᱩᱴᱩᱨ ᱫᱚᱭ ᱫᱷᱩᱨᱟᱹᱣ ᱮᱱᱟ ᱴᱷᱟᱹᱠᱩᱨ ᱵᱟᱵᱟ᱾ ᱟᱨ ᱫᱚᱨᱭᱟ ᱨᱮᱱᱟᱜ ᱟᱹᱨᱥᱤ ᱞᱮᱠᱟ ᱴᱚᱲᱚᱜ ᱴᱚᱲᱚᱜ ᱫᱟᱜ ᱫᱚᱭ ᱞᱚᱦᱚᱫ ᱮᱫᱟ ᱛᱤ, ᱟᱨ ᱡᱟᱸᱜᱟ ᱫᱚᱭ ᱤᱥᱠᱤᱨ ᱮᱫ ᱛᱟᱭᱟ᱾ ᱪᱟᱰᱩ ᱮᱫᱟᱭ ᱟᱨ ᱮ ᱤᱥᱠᱤᱨ ᱮᱫᱟ᱾ ᱟᱫᱚ ᱤᱥᱠᱤᱨ ᱤᱥᱠᱤᱨ ᱛᱮ ᱮᱢᱚᱱ ᱢᱟᱹᱭᱞᱟᱹᱭ ᱯᱚᱴᱚᱨ ᱠᱮᱫᱟ, ᱵᱩᱲᱵᱩᱲ ᱮ ᱯᱚᱴᱚᱨ ᱡᱟᱨᱣᱟ ᱠᱮᱫᱟ ᱵᱚᱲ ᱞᱮᱠᱟ᱾ ᱟᱫᱚ ᱟᱹᱰᱤ ᱟᱭᱢᱟ ᱜᱟᱱᱮ ᱯᱚᱴᱚᱨ ᱠᱮᱫ ᱛᱮ, ᱟᱫᱚ ᱵᱟᱨᱭᱟ ᱚᱠᱚᱡ ᱡᱤᱭᱟᱹᱞᱤ ᱫᱚᱭ ᱵᱮᱱᱟᱣᱮᱫ ᱠᱤᱱᱟᱹ᱾ ᱮᱭ ᱛᱚ ᱡᱟᱸᱜᱟ ᱠᱚᱭ ᱵᱮᱱᱟᱣ ᱠᱮᱫ ᱛᱟᱹᱠᱤᱱᱟ, ᱵᱚᱦᱚᱜ ᱠᱚ, ᱫᱮᱭᱟ ᱠᱚ, ᱤᱱ ᱵᱚᱨᱚ, ᱞᱟᱡ, ᱢᱚᱪᱟ ᱥᱟᱱᱟᱢᱟᱜ ᱜᱮ ᱵᱮᱱᱟᱣ ᱥᱟᱹᱛ ᱠᱮᱫ ᱛᱟᱹᱠᱤᱱᱟ᱾ ᱮᱭ ᱪᱟᱲᱵᱚᱞ ᱠᱚᱦᱚᱸ ᱵᱮᱱᱟᱣ ᱢᱟᱭ ᱵᱮᱱᱟᱣ ᱠᱮᱫ ᱠᱤᱱ ᱜᱮ, ᱢᱮᱱᱠᱷᱟᱱ ᱪᱤᱞᱤ ᱧᱩᱛᱩᱢ ᱟᱹᱠᱤᱱᱟ? ᱟᱨ ᱡᱤᱣᱤ ᱪᱮᱫ ᱞᱮᱠᱟᱨᱮ ᱮᱢᱟ ᱠᱤᱱᱟᱹ? ᱟᱨᱦᱚᱸ ᱫᱷᱮᱭᱟᱱ ᱨᱮ ᱫᱩᱲᱩᱵ ᱮᱱᱟ ᱢᱮᱫ ᱡᱟᱹᱯᱤᱫ ᱠᱟᱛᱮ᱾ ᱠᱟᱛᱷᱟᱭ ᱫᱷᱮᱭᱟᱱ ᱨᱮᱜᱮ ᱩᱭᱦᱟᱹᱨ